Hello my YouTube family, welcome back to my new vlog. ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱵᱮᱴᱩ ᱪᱤᱠᱟᱹᱭᱮᱫᱟᱭ? ᱧᱮᱞᱮ ᱠᱟᱱᱟ ᱯᱮ, ᱥᱮᱛᱟᱜ ᱥᱮᱛᱟᱜ ᱢᱟᱱᱮ ᱴᱨᱮᱱᱤᱝ ᱫᱟᱭ ᱛᱟᱲᱟᱢ᱾ ᱛᱚ ᱯᱤᱸᱰᱟᱹ ᱨᱮ ᱡᱟᱯᱟ ᱡᱟᱯᱟ ᱛᱮ ᱛᱟᱲᱟᱢ ᱫᱟᱭ᱾ ᱧᱮᱞᱮ ᱛᱟᱵᱚᱱ ᱯᱮ ᱪᱮᱫ ᱞᱮᱠᱟᱭ ᱛᱟᱲᱟᱢᱮᱫ ᱛᱟᱭᱟ᱾ ᱠᱟᱱ ᱵᱮᱴᱩ ᱛᱟᱲᱟᱢ ᱫᱟᱭ, ᱦᱟᱱᱟ ᱢᱩᱪᱟᱹᱫ ᱠᱷᱚᱱᱟᱜ ᱱᱟᱣᱟ ᱢᱩᱪᱟᱹᱫ ᱦᱤᱡᱩᱜ ᱠᱟᱱᱟᱭ᱾ ᱛᱚ ᱪᱟᱞᱟᱜ ᱠᱟᱱᱟᱭ, ᱦᱤᱡᱩᱜ ᱠᱟᱱᱟᱭ, ᱪᱟᱞᱟᱜ ᱠᱟᱱᱟᱭ, ᱦᱤᱡᱩᱜ ᱠᱟᱱᱟᱭ᱾ ᱛᱚ ᱯᱷᱟᱥᱴ ᱨᱮᱜᱮ ᱵᱮᱴᱩᱣᱟᱜ ᱛᱟᱲᱟᱢᱤᱧ ᱫᱮᱠᱷᱟᱣ ᱯᱮᱭᱟ, ᱧᱮᱞ ᱯᱮ᱾ ᱵᱟᱵᱟ ᱨᱮ, ᱵᱟᱵᱟ, ᱟᱭ ᱥᱳᱱᱟ, ᱠᱚᱭᱚᱜ ᱢᱮᱥᱮ ᱵᱟ᱾ ᱚᱸᱰᱮ ᱫᱚ ᱴᱷᱤᱠ ᱜᱮ ᱛᱟᱲᱟᱢ ᱫᱟᱭ, ᱟᱨ ᱱᱚᱜᱼᱚᱭ ᱱᱚᱣᱟ ᱨᱮ ᱫᱮᱡ ᱠᱟᱭ ᱠᱷᱟᱱ ᱫᱚ ᱱᱚᱣᱟ ᱨᱮᱫᱚ ᱵᱚᱛᱚᱨᱚᱜ ᱠᱟᱱᱟᱭ᱾ ᱱᱚᱣᱟ ᱨᱮᱫᱚ ᱢᱟᱱᱮ ᱢᱤᱫ ᱡᱟᱭᱜᱟ ᱨᱮ ᱟᱴᱠᱟᱣ ᱠᱚᱜ ᱠᱟᱱ ᱠᱷᱟᱱᱮ ᱟᱫᱚ ᱢᱟᱱᱮ ᱵᱟᱭ ᱪᱟᱞᱟᱣ ᱫᱟᱲᱮᱭᱟᱜ ᱠᱟᱱᱟ ᱦᱟᱱᱛᱮ ᱱᱟᱛᱮ᱾ ᱢᱟᱱᱮ ᱚᱱᱟ ᱜᱟᱹᱰᱤᱴᱟ ᱚᱱᱛᱮ ᱡᱩᱫᱤ ᱴᱷᱮᱥ ᱜᱚᱫᱚᱜᱼᱟ ᱥᱮ ᱤᱭᱟᱹᱨᱮ, ᱛᱟᱦᱞᱮ ᱚᱸᱰᱮ ᱠᱷᱚᱱᱟᱜ ᱵᱟᱭ ᱚᱪᱚᱜ ᱫᱟᱲᱮᱭᱟᱜᱼᱟ, ᱟᱫᱚ ᱚᱠᱟ ᱥᱮᱫ ᱦᱚᱸ ᱵᱟᱭ ᱞᱟᱲᱟᱣ ᱫᱟᱲᱮᱭᱟᱜᱼᱟ᱾ ᱛᱚ ᱟᱨ ᱚᱸᱰᱮ ᱫᱚ ᱦᱟᱱᱟ ᱢᱩᱪᱟᱹᱫ ᱪᱟᱞᱟᱜ ᱠᱟᱱᱟᱭ ᱥᱟᱵ ᱥᱟᱵᱛᱮ, ᱱᱚᱣᱟ ᱢᱩᱪᱟᱹᱫ ᱦᱤᱡᱩᱜ ᱠᱟᱱᱟᱭ᱾ ᱦᱮᱸ ᱵᱮᱴᱟ, ᱚᱱᱠᱟᱱᱟᱜ ᱥᱟᱢᱟᱱᱤᱧ ᱚᱞ ᱮᱫᱟ ᱟᱨ ᱩᱱᱤ ᱧᱮᱞᱮ ᱯᱮ᱾ ᱦᱮᱞᱳ, ᱦᱮᱞᱳ ᱵᱮᱴᱩ, ᱦᱮᱭ ᱴᱮᱨᱮ, ᱦᱟᱱᱮ ᱧᱮᱞᱮ ᱯᱮ᱾ ᱳ, ᱛᱟᱲᱟᱢ ᱫᱟᱭ ᱟᱨ ᱜᱩᱞᱮᱜᱼᱟ᱾ ᱦᱮᱸ, ᱦᱩᱭᱩᱜᱼᱟ᱾ ᱪᱟᱞᱟᱜ ᱠᱟᱱᱟᱭ ᱦᱟᱱᱟ᱾ ᱜᱟᱛᱮ ᱠᱚ, ᱱᱤᱛᱚᱜ ᱤᱧ ᱪᱟᱞᱟᱜ ᱠᱟᱱᱟ ᱤᱧ ᱯᱩᱠᱷᱨᱤ᱾ ᱧᱮᱞᱤᱧ ᱠᱟᱱᱟ ᱯᱮ, ᱯᱩᱠᱷᱨᱤ ᱥᱮᱫ ᱤᱧ ᱰᱚᱦᱨᱟᱣ ᱠᱟᱱᱟ᱾ ᱛᱚ ᱯᱩᱠᱷᱨᱤᱧ ᱪᱟᱞᱟᱜ ᱠᱟᱱᱟ᱾ ᱛᱚ ᱯᱩᱠᱷᱨᱤ ᱪᱟᱞᱟᱣ ᱠᱟᱛᱮ ᱢᱟᱱᱮ ᱢᱟ ᱠᱟᱱᱛᱷᱟ ᱠᱚ ᱤᱫᱤ ᱠᱟᱜᱼᱟ ᱥᱚᱵᱚᱜ᱾ ᱦᱮᱸ ᱫᱟᱫᱟ ᱦᱮᱡ ᱞᱮᱱ ᱜᱮ ᱞᱟᱹᱭᱟᱹᱧ᱾ ᱟᱨ ᱦᱟᱸᱰᱮ ᱠᱷᱚᱱᱟᱜ ᱤᱧ ᱟᱭᱳ ᱟᱹᱜᱩ ᱞᱮᱫᱟᱭ, ᱛᱟᱭᱚᱢ ᱥᱮᱫ ᱠᱷᱚᱱᱟᱜ ᱵᱷᱟᱭ ᱟᱹᱜᱩ ᱞᱮᱫᱟᱭ᱾ ᱛᱚ ᱢᱤᱛᱟᱹᱧ ᱠᱟᱱᱟᱭ ᱜᱟᱹᱰᱤ ᱨᱮᱱᱟᱜ ᱪᱟᱹᱵᱤ ᱠᱷᱟᱹᱲᱤ᱾ ᱛᱚ ᱜᱟᱹᱰᱤ ᱨᱮᱱᱟᱜ ᱪᱟᱹᱵᱤ ᱠᱷᱟᱹᱲᱤᱧ ᱢᱮᱛᱟᱭ ᱠᱟᱱᱟ, ᱟᱢ ᱫᱚ ᱵᱟᱢ ᱤᱫᱤ ᱫᱟᱲᱮᱭᱟᱜᱼᱟ, ᱫᱟᱫᱟ ᱦᱮᱡ ᱞᱮᱱ ᱜᱮ, ᱫᱟᱫᱟᱧ ᱞᱟᱹᱭ ᱟᱭᱟ᱾ ᱟᱡ ᱤᱫᱤ ᱥᱟᱱᱟᱭᱮ ᱠᱟᱱᱟ ᱦᱟᱱᱟ ᱚᱲᱟᱜ, ᱢᱟᱨᱮ ᱚᱲᱟᱜ, ᱟᱨ ᱟᱢ ᱫᱚᱢ ᱪᱟᱹᱞᱩ ᱫᱟᱲᱮᱭᱟᱜᱼᱟ? ᱦᱚᱯᱚᱱ ᱦᱚᱯᱚᱱ ᱜᱤᱫᱽᱨᱟᱹ᱾ ᱛᱚ ᱢᱮᱛᱟᱭ ᱠᱟᱹᱱᱟᱹᱧ, ᱫᱟᱫᱟ ᱦᱮᱡ ᱞᱮᱱ ᱜᱮ, ᱥᱮᱭ ᱛᱚ ᱱᱚᱝᱠᱟ ᱛᱮᱜᱮ ᱪᱟᱞᱟᱜᱼᱟᱭ, ᱛᱚ ᱫᱟᱫᱟ ᱜᱮ ᱤᱫᱤᱭᱟᱭ᱾ ᱛᱚ ᱢᱟ ᱦᱟᱱᱟ ᱦᱟᱸᱰᱮ ᱠᱷᱚᱱᱟᱜ ᱦᱚᱦᱚᱣᱟᱹᱧ ᱠᱟᱱᱟᱭ, ᱪᱟᱞᱟᱜ ᱠᱟᱹᱱᱟᱹᱧ᱾ ᱛᱚ ᱪᱚᱞᱚ᱾ ᱤᱧ ᱟᱭᱳ ᱵᱟᱭ ᱧᱮᱞ ᱧᱟᱢᱚᱜ ᱠᱟᱱᱟ, ᱮᱜᱮᱨᱤᱧ ᱠᱟᱱᱟ᱾ ᱟᱨ ᱵᱮᱴᱟ ᱵᱟᱠᱚ ᱫᱚᱦᱚᱭ ᱠᱷᱟᱱ ᱪᱤᱠᱟᱹᱛᱮᱧ ᱦᱤᱡᱩᱜᱼᱟ? ᱜᱟᱭᱤᱥ, ᱛᱤᱱᱟᱹᱜ ᱵᱷᱟᱹᱨᱤᱭᱟᱜ ᱵᱞᱮᱝᱠᱮᱴ ᱠᱚ ᱤᱫᱤ ᱦᱚᱪᱚᱧ ᱠᱟᱱᱟ᱾ ᱞᱟᱸᱜᱟᱭᱱᱟᱹᱧ᱾ ᱟᱛᱨᱟ ᱛᱮᱜᱤᱧ ᱞᱟᱸᱜᱟᱭᱮᱱᱟ᱾ ᱛᱚ ᱧᱮᱞ ᱯᱮ ᱜᱟᱛᱮ ᱠᱚ, ᱣᱟᱨᱰ ᱜᱤᱛᱤᱡ ᱨᱮᱱᱟᱜ ᱪᱮᱫ ᱞᱟᱹᱭᱟ ᱠᱚ, ᱵᱟᱞᱟᱯᱳᱥ ᱞᱟᱲᱟ ᱠᱟᱫᱟᱞᱤᱧ᱾ ᱟᱨ ᱱᱚᱜᱼᱚᱭ ᱪᱮᱫ ᱡᱷᱟᱹᱨᱤ ᱡᱷᱩᱱᱴᱩ, ᱡᱷᱩᱨᱩ ᱡᱷᱩᱱᱴᱩ, ᱵᱤᱰᱤ ᱥᱩᱛᱟᱹᱢ, ᱪᱮᱫ ᱥᱩᱛᱟᱹᱢ ᱠᱚ ᱩᱰᱩᱠᱚᱜ ᱠᱟᱱᱟ᱾ ᱛᱚ ᱚᱱᱟ ᱠᱚ ᱟᱨᱚ ᱢᱤᱫ ᱫᱷᱟᱣ ᱫᱩᱦᱲᱟᱹ ᱛᱮ ᱵᱮᱱᱟᱣ ᱞᱟᱹᱜᱤᱫ ᱤᱧ ᱟᱭᱳ᱾ ᱛᱚ ᱚᱱᱟ ᱪᱤᱠᱟᱹ ᱪᱷᱩᱴᱟᱹᱣ ᱠᱟᱱᱟᱞᱤᱧ ᱜᱤᱲᱤᱯᱤᱲᱤ᱾ ᱟᱨ ᱵᱮᱴᱟ ᱧᱮᱞᱮ ᱯᱮ ᱛᱟᱭᱚᱢ ᱥᱮᱫ ᱪᱮᱫ ᱞᱮᱠᱟ ᱛᱟᱲᱟᱢ ᱮᱫᱟᱭ᱾ ᱦᱟᱱᱟ ᱢᱩᱪᱟᱹᱫ ᱪᱟᱞᱟᱜ ᱠᱟᱱᱟᱭ, ᱱᱚᱣᱟ ᱢᱩᱪᱟᱹᱫ ᱦᱤᱡᱩᱜ ᱠᱟᱱᱟᱭ, ᱩᱱᱤ ᱥᱤᱢ ᱜᱩᱲᱫᱟᱹᱣ ᱟᱹᱪᱩᱨᱮ ᱠᱟᱱᱟᱭ᱾ ᱟᱨ ᱥᱤᱢ ᱢᱟᱭ ᱵᱟᱜᱟᱣᱮᱱᱟ᱾ ᱛᱚ ᱠᱚᱭᱚᱜ ᱵᱟᱲᱟᱭᱮᱫᱟᱭ, ᱞᱟᱹᱭᱫᱟᱭ ᱥᱤᱢ ᱚᱠᱟᱭᱮᱱᱟᱭ᱾ ᱛᱚ ᱧᱮᱞᱮ ᱯᱮ᱾ ᱛᱚ ᱦᱟᱭ ᱯᱷᱨᱮᱱᱰᱥ, ᱧᱮᱞ ᱫᱟᱯᱮ ᱚᱱᱛᱮ ᱨᱮ ᱵᱟᱹᱵᱩ ᱡᱟᱹᱯᱤᱫ ᱠᱮᱫᱟᱭ ᱟᱨ ᱱᱚᱛᱮ ᱨᱮ ᱦᱚᱸᱜᱼᱚᱭ ᱱᱤᱱᱟᱹᱜ ᱜᱮ ᱨᱚᱜ ᱦᱩᱭ ᱠᱟᱱᱟ᱾ ᱛᱚ ᱚᱱᱟ ᱠᱚ ᱯᱩᱨᱟᱹ ᱛᱩᱞᱟᱹᱢ ᱠᱚ ᱥᱟᱢᱵᱟᱣ ᱦᱩᱭᱩᱜᱼᱟ, ᱚᱱᱟ ᱛᱩᱞᱟᱹᱢ ᱠᱚ ᱥᱟᱢᱵᱟᱣ ᱦᱩᱭ ᱠᱟᱱᱟ᱾ ᱟᱨ ᱱᱚᱛᱮ ᱧᱮᱞ ᱯᱮ ᱤᱧ ᱟᱭᱳ ᱱᱚᱜᱼᱚᱭ ᱪᱮᱫ ᱠᱚᱭ ᱜᱤᱫᱽᱨᱟᱹ ᱨᱮᱱᱟᱜ ᱥᱳᱭᱮᱴᱟᱨ ᱪᱤᱠᱟᱹᱭᱮᱫᱟ᱾ ᱟᱨ ᱟᱞᱮ ᱫᱚ ᱢᱤᱫᱴᱮᱱ ᱦᱚᱸ ᱞᱩᱜᱽᱲᱤ ᱵᱟᱞᱮ ᱜᱤᱰᱤ ᱠᱟᱫᱟ᱾ ᱛᱚ ᱚᱱᱟ ᱨᱮᱱᱟᱜ ᱵᱷᱤᱰᱤᱭᱳ 3-4 ᱫᱤᱱ ᱯᱚᱨ ᱯᱮ ᱧᱟᱢᱟ᱾ ᱛᱚ ᱪᱷᱳᱲᱳ᱾ ᱛᱚ ᱦᱚᱸᱜᱼᱚᱭ ᱱᱚᱜᱼᱚᱭ ᱛᱟᱢ ᱱᱟᱥᱟᱭᱟ᱾ ᱥᱤᱛᱟᱹᱱ ᱵᱮᱱᱟᱣ ᱦᱩᱭᱩᱜ ᱠᱟᱱᱟ, ᱥᱤᱛᱟᱹᱱ ᱵᱚᱦᱚᱜ ᱨᱮᱱᱟᱜ᱾ ᱦᱟᱭ ᱦᱮᱞᱳ ᱯᱷᱨᱮᱱᱰᱥ, ᱱᱤᱛᱚᱜ ᱟᱹᱣᱨᱤ ᱠᱚᱢᱯᱞᱤᱴᱚᱜ ᱜᱮᱭᱟ, ᱧᱮᱞ ᱫᱟᱯᱮ ᱤᱧ ᱟᱭᱳ ᱟᱨ ᱩᱱᱤ ᱨᱚᱜ ᱵᱟᱨ ᱦᱚᱲ ᱪᱷᱩᱴᱟᱹᱣ ᱟᱠᱟᱱ ᱜᱮᱭᱟ ᱠᱤᱱ ᱨᱚᱜ, ᱟᱨ ᱱᱚᱜᱼᱚᱭ ᱚᱰᱚᱠᱚᱜ ᱠᱟᱱᱟ᱾ ᱛᱚ ᱱᱚᱜᱼᱚᱭ ᱟᱨ ᱵᱮᱴᱟ ᱚᱱᱛᱮ ᱨᱮ ᱜᱤᱛᱤᱡ ᱠᱟᱱᱟᱭ᱾ ᱛᱚ ᱤᱧ ᱫᱚ ᱱᱤᱛᱚᱜ ᱱᱚᱣᱟ ᱠᱚᱧ ᱦᱟᱹᱨᱟ, ᱫᱮᱡ ᱞᱮᱱ ᱜᱤᱧ᱾ ᱫᱮᱡ ᱮᱱᱟᱹᱧ᱾ ᱦᱳᱭ, ᱱᱤᱱᱟᱹᱜ ᱰᱷᱮᱨ ᱛᱮᱦᱮᱧ ᱫᱚ ᱥᱚᱵᱚᱫ ᱦᱩᱭ ᱠᱟᱱᱟ᱾ ᱧᱮᱞ ᱛᱟᱵᱚᱱ ᱯᱮ᱾ ᱵᱟᱵᱟᱨᱮ, ᱵᱟᱵᱟᱨᱮ, ᱤᱧᱟᱹᱜ ᱯᱷᱳᱱ ᱠᱚ ᱧᱩᱨᱩ ᱮᱢᱟᱱᱚᱜᱼᱟ᱾ ᱦᱚᱸᱜᱼᱚᱭ ᱜᱚᱴᱟ ᱢᱟᱱᱮ ᱪᱟᱨᱩ ᱫᱷᱟᱨᱮ, ᱪᱟᱨᱩ ᱫᱷᱟᱨᱮ, ᱪᱟᱨᱩ ᱫᱷᱟᱨᱮ ᱥᱚᱵᱚᱫ ᱟᱨ ᱥᱚᱵᱚᱫ᱾ ᱛᱚ ᱚᱱᱟ ᱠᱚᱜᱮ ᱜᱟᱛᱮ ᱠᱚ, ᱱᱤᱭᱟᱹ ᱠᱚᱜᱮᱧ ᱦᱟᱹᱨ ᱞᱮᱜᱮ᱾ ᱟᱨ ᱜᱟᱛᱮ ᱠᱚ, ᱠᱳᱱᱳ ᱢᱟᱱᱮ ᱪᱮᱱᱮᱞ ᱥᱟᱵᱥᱠᱨᱟᱭᱤᱵ ᱞᱟᱹᱜᱤᱫ ᱫᱚ ᱯᱚᱭᱥᱟ ᱵᱟᱝ ᱞᱟᱜᱟᱜ ᱛᱟᱯᱮᱭᱟ, ᱞᱟᱭᱤᱠ ᱞᱟᱹᱜᱤᱫ ᱛᱮ ᱯᱚᱭᱥᱟ ᱵᱟᱝ ᱞᱟᱜᱟᱜ ᱛᱟᱯᱮᱭᱟ᱾ ᱛᱚ ᱪᱮᱫᱟᱜ ᱯᱮ ᱩᱱᱟᱹᱜ ᱴᱮᱱᱥᱚᱱ ᱯᱮ ᱦᱟᱛᱟᱣᱮᱫᱟ, ᱪᱮᱫᱟᱜ ᱯᱮ ᱩᱭᱦᱟᱹᱨ ᱪᱤᱱᱛᱟᱹᱭᱮᱫᱟ? ᱛᱚ ᱢᱤᱫᱴᱮᱱ ᱞᱟᱭᱤᱠ ᱮᱢᱚᱜ ᱛᱟᱵᱚᱱ ᱯᱮ ᱥᱮ, ᱟᱨ ᱱᱟᱣᱟ ᱯᱮ ᱦᱤᱡᱩᱜ ᱠᱷᱟᱱ ᱥᱟᱵᱥᱠᱨᱟᱭᱤᱵ ᱠᱟᱛᱮ ᱪᱟᱞᱟᱜ ᱛᱟᱵᱚᱱ ᱯᱮ᱾ ᱤᱱᱟᱹᱜᱮ ᱟᱯᱮ ᱴᱷᱮᱱ ᱨᱤᱠᱩᱭᱮᱥᱴ, ᱡᱟᱛᱮ ᱱᱩᱭ ᱚᱥᱚᱦᱟᱭ ᱢᱟᱱᱮ ᱪᱮᱫ, ᱡᱟᱛᱮ ᱟᱯᱮ ᱤᱧ ᱯᱮ ᱥᱟᱦᱟᱡᱽᱡᱚ ᱫᱟᱲᱮᱭᱟᱹᱧ ᱠᱷᱟᱱ ᱤᱧ ᱟᱨᱦᱚᱸ ᱵᱟᱨ ᱦᱚᱲᱤᱧ ᱥᱟᱦᱟᱡᱽᱡᱚ ᱫᱟᱲᱮᱭᱟᱠᱚᱣᱟ, ᱥᱮᱨᱚᱠᱚᱢ᱾ ᱛᱚ ᱟᱯᱮᱭᱟᱜ ᱫᱟᱭᱟ ᱟᱥᱤᱥ, ᱢᱟᱱᱮ ᱟᱥᱤᱨᱵᱟᱫᱽ ᱛᱮ, ᱫᱟᱭᱟ ᱛᱮ, ᱟᱯᱮᱭᱟᱜ ᱟᱥᱤᱨᱵᱟᱫᱽ ᱫᱟᱭᱟ ᱛᱮᱜᱮ ᱡᱷᱚᱛᱚ ᱥᱚᱢᱵᱷᱚᱵᱚᱜᱼᱟ, ᱵᱟᱝᱠᱷᱟᱱ ᱫᱚ ᱵᱟᱝ ᱥᱚᱢᱵᱷᱚᱵᱚᱜᱼᱟ ᱛᱤᱥ ᱦᱚᱸ᱾ ᱛᱚ ᱯᱞᱤᱡᱽ ᱚᱱᱟ ᱪᱤᱠᱟᱹ ᱟᱯᱮ ᱴᱷᱮᱱ ᱜᱮ ᱥᱟᱯᱳᱨᱴ ᱤᱧ ᱠᱚᱠᱚᱭ ᱠᱟᱱᱟ᱾ ᱛᱚ ᱧᱮᱞ ᱯᱮ, ᱩᱱᱤ ᱧᱮᱞ ᱯᱮ ᱪᱤᱠᱟᱹᱭᱫᱟᱭ᱾ ᱩᱱᱤ ᱢᱮᱨᱚᱢ ᱢᱤᱫᱴᱮᱱ ᱥᱟᱢᱵᱲᱟᱣ ᱵᱟᱭ ᱫᱟᱲᱮᱭᱟᱭ ᱠᱟᱱᱟ, ᱟᱨ ᱡᱟᱶᱟᱭ ᱞᱮᱠᱷᱟᱱ ᱞᱮ ᱡᱟᱶᱟᱭ ᱪᱤᱠᱟᱹᱛᱮ ᱥᱟᱢᱵᱲᱟᱣ ᱦᱩᱭᱩᱜᱼᱟ?